ᱥᱟᱱᱟᱢ ᱜᱟᱛᱮ ᱠᱚ ᱡᱚᱦᱟᱨ, ᱟᱨ ᱢᱤᱫᱴᱤᱡ ᱱᱟᱣᱟᱱᱟᱜ ᱵᱷᱤᱰᱤᱭᱳ ᱨᱮ ᱟᱯᱮ ᱡᱚᱛᱚ ᱠᱚ ᱣᱮᱞᱠᱟᱢ᱾ ᱛᱚ ᱜᱟᱭᱤᱥ, ᱤᱭᱩᱴᱩᱵᱽ ᱨᱮ ᱠᱟᱹᱢᱤᱭ ᱫᱟᱯᱮ, ᱤᱭᱩᱴᱩᱵᱽ ᱨᱮ ᱤᱧ ᱞᱮᱠᱟ ᱟᱯᱮ ᱦᱚᱸ ᱡᱩᱫᱤ ᱠᱚᱱᱴᱤᱱᱤᱭᱩ ᱠᱟᱹᱢᱤ ᱠᱟᱹᱢᱤ ᱛᱮ ᱠᱟᱹᱢᱤ ᱵᱟᱹᱜᱤᱭᱟᱯᱮ, ᱟᱨᱚ ᱡᱚᱠᱷᱚᱱ ᱠᱟᱢᱵᱮᱠ ᱟᱯᱮ, ᱤᱭᱩᱴᱩᱵᱽ ᱨᱮ ᱵᱷᱤᱰᱤᱭᱳ ᱟᱯᱞᱳᱰ ᱛᱚᱨᱟ, ᱵᱷᱤᱰᱤᱭᱳ ᱨᱮ ᱵᱷᱤᱭᱩᱡᱽ ᱵᱟᱝ ᱦᱤᱡᱩᱜᱼᱟ᱾ ᱵᱷᱤᱭᱩᱡᱽ ᱠᱚ ᱵᱟᱝ ᱦᱤᱡᱩᱜ ᱠᱷᱟᱹᱛᱤᱨ ᱛᱮ ᱟᱯᱮ ᱢᱚᱱᱮ ᱟᱞᱚ ᱯᱮ ᱟᱹᱲᱤᱥ ᱛᱟᱯᱮᱭᱟ᱾ ᱪᱮᱫᱟᱜ ᱞᱟᱹᱭ ᱢᱮᱥᱮ, ᱱᱚᱣᱟ ᱫᱚ ᱤᱭᱩᱴᱩᱵᱽ ᱨᱮ ᱦᱩᱭᱩᱜ ᱜᱮᱭᱟ, ᱛᱚ ᱡᱷᱚᱛᱚ ᱠᱨᱤᱭᱮᱴᱟᱨ ᱥᱟᱞᱟᱜ ᱜᱮ ᱦᱩᱭᱩᱜ ᱜᱮᱭᱟ᱾ ᱛᱚ ᱢᱚᱱᱮ ᱠᱮᱴᱮᱡ ᱫᱚᱦᱚᱭᱟᱯᱮ᱾ ᱛᱚ ᱡᱟᱦᱟᱸᱭ ᱥᱟᱞᱟᱜ ᱜᱮ ᱤᱱᱠᱟᱹ ᱡᱩᱫᱤ ᱯᱨᱚᱵᱞᱮᱢ ᱦᱩᱭᱩᱜ ᱠᱷᱟᱱᱮ, ᱟᱯᱮ ᱢᱚᱱᱮ ᱠᱮᱴᱮᱡ ᱫᱚᱦᱚᱭᱟᱯᱮ, ᱢᱚᱱᱮ ᱥᱚᱠᱛᱚ ᱫᱚᱦᱚ ᱠᱟᱛᱮ ᱟᱯᱮ ᱠᱚᱱᱴᱤᱱᱤᱭᱩ ᱠᱟᱹᱢᱤ ᱨᱮᱱᱟᱜ ᱠᱳᱥᱤᱥ ᱟᱯᱮ, ᱡᱮ ᱠᱩᱨᱩᱢᱩᱴᱩ ᱪᱷᱩᱴᱟᱹᱣ ᱠᱚᱜᱼᱟ ᱯᱮ, ᱞᱟᱜᱟᱣ ᱠᱚᱜ ᱯᱮ, ᱡᱟᱛᱮ ᱟᱯᱮ ᱤᱱᱟᱹ ᱯᱨᱚᱵᱞᱮᱢ ᱠᱷᱚᱱ ᱥᱮ ᱤᱱᱟᱹ ᱱᱤᱛᱚᱜ ᱡᱟᱦᱟᱸ ᱦᱩᱭᱩᱜ ᱠᱟᱱ ᱛᱟᱢᱟ, ᱚᱱᱟ ᱥᱩᱫᱷᱩ ᱟᱢ ᱱᱤᱭᱟᱹ ᱴᱟᱭᱤᱢᱴᱟ ᱨᱮ ᱟᱢ ᱚᱱᱟ ᱡᱟᱦᱟᱸ ᱞᱮᱠᱟᱛᱮ ᱯᱟᱨᱚᱢ ᱢᱮ᱾ ᱟᱨ ᱚᱱᱟ ᱯᱟᱨᱚᱢ ᱞᱮᱠᱷᱟᱱ ᱟᱢ ᱧᱮᱞᱟᱢ ᱟᱨᱚ ᱟᱢ ᱠᱚᱱᱴᱤᱱᱤᱭᱩ ᱠᱟᱹᱢᱤ ᱨᱮᱱᱟᱜ ᱟᱢ ᱴᱷᱮᱱ ᱢᱳᱴᱤᱵᱷᱮᱥᱚᱱ ᱦᱤᱡᱩᱜᱼᱟ, ᱢᱳᱴᱤᱵᱷᱮᱥᱚᱱ ᱥᱮ ᱛᱟᱠᱚᱛ ᱟᱢᱮᱢ ᱧᱟᱢᱟ᱾ ᱟᱫᱚ ᱟᱢ ᱤᱭᱩᱴᱩᱵᱽ ᱨᱮ ᱡᱟᱦᱟᱱ ᱯᱞᱟᱴᱯᱷᱚᱨᱢ ᱨᱮᱜᱮᱢ ᱵᱷᱤᱰᱤᱭᱳᱢ ᱵᱮᱱᱟᱭᱟ, ᱛᱚᱠᱷᱚᱱ ᱟᱢ ᱤᱭᱩᱴᱩᱵᱽ ᱨᱮᱜᱩᱞᱟᱨᱞᱤ ᱵᱷᱤᱰᱤᱭᱳ ᱵᱮᱱᱟᱣ ᱫᱟᱲᱮᱭᱟᱜᱼᱟᱢ᱾ ᱛᱚ ᱟᱥᱟᱭᱮᱫᱟᱹᱧ ᱟᱯᱮ ᱤᱧᱟᱹᱜ ᱠᱟᱛᱷᱟ ᱵᱩᱡᱽ ᱫᱟᱲᱮ ᱠᱟᱫᱟ ᱯᱮ᱾ ᱡᱩᱫᱤ ᱵᱩᱡᱽ ᱫᱟᱲᱮ ᱠᱟᱫᱟ ᱯᱮ, ᱵᱷᱤᱰᱤᱭᱳ ᱞᱟᱭᱤᱠ ᱟᱨ ᱠᱚᱢᱮᱱᱴ ᱟᱨ ᱥᱮᱭᱟᱨ ᱫᱚ ᱟᱞᱚ ᱯᱮ ᱦᱤᱲᱤᱧᱟ᱾ ᱛᱚ ᱧᱟᱯᱟᱢ ᱟᱵᱚᱱ ᱟᱨ ᱢᱤᱫᱴᱤᱡ ᱱᱟᱣᱟᱱᱟᱜ ᱵᱷᱤᱰᱤᱭᱳ᱾